ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ ᱡᱚᱭ ᱢᱟᱹᱥᱤ ᱠᱤ᱾ ᱤᱥᱚᱨ ᱵᱟᱵᱟ ᱟᱨ ᱢᱤᱫ ᱫᱚᱢ ᱩᱱᱤᱭᱟᱜ ᱠᱟᱛᱷᱟ ᱟᱸᱡᱚᱢ ᱞᱟᱹᱜᱤᱫ ᱥᱮ ᱩᱱᱤᱭᱟᱜ ᱠᱟᱛᱷᱟ ᱠᱚ ᱟᱸᱡᱚᱢ ᱠᱟᱛᱮ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱤᱫᱴᱮᱱ ᱮᱱᱟᱨᱡᱤ, ᱚᱠᱟ ᱫᱚᱠᱚ ᱢᱮᱛᱟᱜ ᱠᱟᱱ, ᱥᱮ ᱢᱤᱫᱴᱮᱱ ᱫᱟᱲᱮ ᱟᱯᱱᱟᱨ ᱞᱟᱹᱜᱤᱫ ᱟᱨᱦᱚᱸ ᱢᱤᱫᱴᱮᱱ ᱟᱹᱛ ᱟᱨ ᱚᱠᱛᱮ ᱵᱚᱱ ᱧᱟᱢ ᱠᱟᱜᱼᱟ᱾ ᱟᱫᱚ ᱛᱮᱦᱮᱧᱟᱜ ᱵᱷᱤᱰᱤᱭᱳ ᱨᱮᱵᱚᱱ ᱟᱸᱡᱚᱢᱟ, ᱛᱮᱦᱮᱧ ᱛᱤᱱᱟᱹᱜ ᱥᱚᱱᱚᱛ ᱥᱚᱥᱛᱚᱨ ᱯᱩᱛᱷᱤ ᱵᱟᱭᱵᱮᱞ ᱵᱚᱱ ᱯᱟᱲᱦᱟᱜ ᱠᱟᱱ, ᱟᱵᱚ ᱢᱤᱢᱤᱫ ᱠᱚ ᱥᱮ ᱚᱱᱠᱟᱱ ᱛᱤᱱᱟᱹᱜ ᱵᱚᱭᱦᱟ ᱢᱤᱥᱨᱟ ᱢᱮᱱᱟᱜ ᱠᱚ, ᱚᱠᱚᱭ ᱫᱚ ᱤᱥᱚᱨᱟᱜ ᱠᱟᱛᱷᱟ ᱠᱚ ᱯᱟᱲᱦᱟᱜ ᱠᱟᱱ, ᱱᱚᱣᱟ ᱮᱭᱟᱭ ᱠᱟᱛᱷᱟ ᱵᱟᱰᱟᱭ ᱟᱹᱰᱤ ᱡᱟᱹᱨᱩᱲ ᱜᱮᱭᱟ᱾ ᱢᱮᱛᱟᱜ ᱢᱮ, ᱱᱚᱣᱟ ᱮᱭᱟᱭ ᱠᱟᱛᱷᱟ ᱨᱮᱵᱚᱱ ᱵᱟᱰᱟᱭ ᱫᱟᱲᱮᱭᱟᱜ ᱠᱟᱱᱟ, ᱤᱥᱚᱨᱟᱜ ᱠᱟᱛᱷᱟ ᱫᱚ, ᱢᱮᱛᱟᱜ ᱢᱮ, ᱵᱟᱭᱵᱮᱞ ᱫᱚ, ᱤᱥᱚᱨᱟᱜ ᱠᱟᱛᱷᱟ ᱫᱚ ᱚᱱᱟ ᱮᱭᱟᱭ ᱠᱟᱛᱷᱟ ᱱᱚᱝᱠᱟᱱᱟᱜ ᱠᱟᱱᱟ, ᱚᱱᱟ ᱫᱚ ᱢᱮᱛᱟᱜ ᱢᱮ, ᱚᱱᱟ ᱫᱚ ᱥᱚᱱᱚᱛ ᱥᱚᱥᱛᱚᱨ ᱯᱩᱛᱷᱤ ᱵᱟᱭᱵᱮᱞ ᱨᱮ ᱥᱟᱹᱵᱤᱛᱚᱜ ᱠᱟᱱᱟ ᱡᱮ ᱠᱤ ᱚᱱᱟ ᱫᱚ ᱚᱱᱠᱟ ᱞᱮᱠᱟᱱᱟᱜ ᱠᱟᱱᱟ, ᱢᱮᱛᱟᱜ ᱢᱮ, ᱚᱱᱟ ᱠᱚ ᱫᱷᱟᱨᱟ ᱞᱮᱠᱟᱱᱟᱜ ᱠᱟᱱᱟ, ᱚᱱᱠᱟᱱᱟᱜ ᱠᱟᱱᱟ ᱚᱱᱟ ᱤᱥᱚᱨᱟᱜ ᱠᱟᱛᱷᱟ ᱫᱚ᱾ ᱟᱫᱚ ᱛᱮᱦᱮᱧ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ, ᱟᱨ ᱤᱥᱚᱨᱟᱜ ᱠᱟᱛᱷᱟ ᱠᱚ ᱡᱮᱢᱚᱱ ᱱᱚᱝᱠᱟ ᱡᱟᱣᱜᱮᱢ ᱟᱸᱡᱚᱢ ᱤᱫᱤᱭᱟ ᱟᱨᱮᱢ ᱧᱟᱢᱟ, ᱟᱨ ᱚᱱᱟ ᱥᱮᱫ ᱞᱮᱠᱟᱛᱮ ᱟᱢ ᱢᱤᱫᱴᱮᱱ ᱫᱷᱟᱹᱨᱛᱤ ᱛᱟᱲᱟᱢ ᱨᱮᱭᱟᱜ ᱢᱤᱫᱴᱮᱡ ᱫᱟᱲᱮ ᱟᱨ ᱥᱚᱠᱛᱤ ᱟᱨ ᱟᱹᱠᱤᱞ ᱟᱨ ᱵᱩᱫᱽᱫᱷᱤ ᱟᱢᱮᱢ ᱧᱟᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱥᱮ ᱱᱚᱣᱟ ᱮᱭᱟᱭ ᱠᱟᱛᱷᱟᱢ ᱵᱟᱰᱟᱭ ᱥᱟᱱᱟᱭᱮᱫ ᱢᱮ ᱠᱷᱟᱡ, ᱢᱟ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱧᱮᱞ ᱢᱮ, ᱵᱤᱱᱟᱹ ᱥᱠᱤᱯ ᱟᱨ ᱵᱤᱱᱟᱹ ᱜᱟᱥᱟᱣ ᱯᱟᱨᱚᱢ ᱛᱮ᱾ ᱟᱫᱚ ᱱᱚᱣᱟ ᱵᱷᱤᱰᱤᱭᱳ ᱮᱦᱚᱵ ᱞᱟᱦᱟ ᱨᱤᱧ ᱞᱟᱹᱭ ᱠᱮᱭᱟ, ᱱᱚᱣᱟ ᱫᱚ ᱩᱱᱠᱩ ᱞᱟᱹᱜᱤᱫ ᱠᱟᱱᱟ, ᱚᱠᱚᱭ ᱫᱚ ᱤᱥᱚᱨᱟᱜ ᱠᱟᱛᱷᱟ ᱠᱚ ᱯᱟᱸᱡᱟᱭᱮᱫ ᱠᱟᱱ ᱟᱨ ᱯᱨᱚᱵᱷᱩ ᱡᱤᱥᱩ ᱢᱟᱹᱥᱤ ᱵᱟᱵᱟᱧᱪᱟᱣᱤᱡ ᱢᱮᱱᱛᱮ ᱠᱚ ᱟᱸᱜᱚᱪ ᱠᱟᱫᱮ, ᱮᱠᱮᱱ ᱩᱱᱠᱩ ᱞᱟᱹᱜᱤᱫ ᱠᱟᱱᱟ ᱱᱚᱣᱟ ᱵᱷᱤᱰᱤᱭᱳ ᱫᱚ᱾ ᱡᱩᱫᱤ ᱟᱢ ᱤᱥᱚᱨᱟᱜ ᱠᱟᱛᱷᱟ ᱵᱟᱢ ᱟᱸᱜᱚᱪ ᱠᱟᱫ ᱥᱮ ᱵᱟᱢ ᱢᱟᱱᱟᱣ ᱫᱟ ᱥᱮ ᱡᱤᱥᱩ ᱢᱟᱹᱥᱤ ᱵᱟᱵᱟᱧᱪᱟᱣᱤᱡ ᱢᱮᱱᱛᱮ ᱵᱟᱢ ᱟᱸᱜᱚᱪ ᱠᱟᱫᱮᱭᱟ ᱟᱢᱟᱜ ᱡᱤᱭᱚᱱ ᱨᱮ, ᱛᱚᱵᱮ ᱟᱢ ᱞᱟᱹᱜᱤᱫ ᱫᱚ ᱱᱚᱣᱟ ᱵᱷᱤᱰᱤᱭᱳ ᱵᱟᱝ ᱠᱟᱱᱟ᱾ ᱫᱟᱭᱟ ᱠᱟᱛᱮ ᱱᱚᱣᱟ ᱥᱠᱤᱯ ᱢᱮ ᱟᱨ ᱱᱚᱣᱟ ᱵᱷᱤᱰᱤᱭᱳ ᱠᱷᱚᱱ ᱚᱪᱚᱜ ᱢᱮ᱾ ᱫᱮᱞᱟ ᱵᱟᱝ ᱵᱤᱞᱚᱢ ᱠᱟᱛᱮ ᱵᱷᱤᱰᱤᱭᱳ ᱞᱟᱦᱟ ᱥᱮᱫ ᱧᱮᱞ ᱢᱮ᱾ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱚᱨᱟᱜ ᱠᱟᱛᱷᱟ, ᱢᱮᱛᱟᱜ ᱢᱮ, ᱱᱚᱣᱟ ᱢᱟᱹᱥᱤ ᱡᱤᱭᱚᱱ ᱨᱮ ᱥᱚᱥᱛᱚᱨ ᱨᱮᱭᱟᱜ ᱠᱟᱛᱷᱟ ᱠᱚ ᱟᱵᱚᱣᱟᱜ ᱡᱤᱭᱚᱱ ᱨᱮᱫᱚ ᱟᱭᱢᱟ ᱩᱛᱟᱹᱨ ᱮ ᱠᱟᱹᱢᱤᱭᱮᱫᱟ᱾ ᱟᱨ ᱮᱛᱚᱦᱚᱵ ᱠᱷᱚᱡ ᱢᱩᱪᱟᱹᱫ ᱦᱟᱹᱵᱤᱡ ᱥᱮ ᱢᱤᱢᱤᱫ ᱜᱤᱨᱡᱟᱹ ᱫᱮᱣᱟ ᱥᱮᱣᱟ ᱨᱮ ᱥᱮ ᱤᱥᱚᱨᱟᱜ ᱠᱟᱛᱷᱟ ᱟᱸᱡᱚᱢ ᱨᱮ ᱥᱮ ᱱᱚᱣᱟ ᱫᱷᱟᱹᱨᱛᱤ ᱛᱟᱲᱟᱢ ᱨᱮ ᱥᱮ ᱯᱚᱵᱤᱛᱨᱚ ᱟᱛᱢᱟ ᱟᱢ ᱦᱟᱢᱮᱴ ᱡᱚᱝ ᱨᱮ ᱥᱮ ᱚᱱᱠᱟ ᱞᱮᱠᱟ ᱦᱟᱨᱮᱠ ᱠᱟᱞᱪᱟᱨ, ᱦᱟᱨᱮᱠ ᱥᱤᱥᱴᱮᱢ ᱨᱮ ᱛᱤᱦᱤᱧ ᱤᱥᱚᱨᱟᱜ ᱠᱟᱛᱷᱟ ᱫᱚ ᱛᱮᱦᱮᱧ ᱟᱵᱚᱣᱟᱜ ᱡᱤᱭᱚᱱ ᱨᱮ ᱟᱹᱰᱤ ᱞᱟᱹᱠᱛᱤ ᱜᱮᱭᱟ ᱟᱨ ᱟᱹᱰᱤ ᱡᱟᱹᱨᱩᱲᱟᱜ ᱠᱟᱱᱟ᱾ ᱱᱚᱣᱟ ᱥᱮᱫ ᱞᱮᱠᱟᱛᱮ ᱟᱢ ᱟᱹᱠᱤᱞ ᱟᱨ ᱵᱩᱫᱽᱫᱷᱤᱢ ᱧᱟᱢ ᱮᱫᱟ᱾ ᱱᱚᱣᱟ ᱥᱮᱫ ᱞᱮᱠᱟᱛᱮ ᱯᱟᱲᱦᱟᱜ ᱨᱮᱭᱟᱜ ᱟᱹᱠᱤᱞ ᱠᱷᱚᱱ ᱢᱤᱫᱴᱮᱡ ᱡᱩᱫᱟᱹ ᱨᱚᱠᱚᱢᱟᱜ ᱟᱹᱠᱤᱞ ᱟᱢᱮᱢ ᱧᱟᱢ ᱮᱫᱟ᱾ ᱟᱨ ᱱᱚᱝᱠᱟ ᱞᱮᱠᱟᱛᱮ ᱟᱢᱟᱜ ᱡᱤᱭᱚᱱ ᱨᱮ ᱟᱭᱢᱟ ᱩᱛᱟᱹᱨ ᱯᱚᱨᱤᱵᱚᱨᱛᱚᱱ, ᱟᱭᱢᱟ ᱩᱛᱟᱹᱨ ᱵᱚᱫᱚᱞ ᱟᱢᱮᱢ ᱟᱴᱠᱟᱨ ᱮᱫᱟ᱾ ᱟᱨ ᱤᱥᱥᱚᱨ ᱥᱮᱫ ᱞᱟᱦᱟᱜ ᱞᱟᱹᱜᱤᱫ ᱢᱤᱫᱴᱮᱡ ᱵᱷᱚᱨ ᱟᱨ ᱥᱟᱹᱦᱟᱹᱭᱮᱢ ᱦᱟᱢᱮᱴ ᱡᱚᱝ ᱠᱟᱱᱟ, ᱥᱮ ᱤᱥᱥᱚᱨ ᱟᱢᱟᱜ ᱡᱤᱭᱚᱱ ᱨᱮ ᱫᱟᱭᱟᱜ ᱠᱟᱱᱟ, ᱤᱥᱥᱚᱨ ᱟᱢᱟᱜ ᱡᱤᱭᱚᱱ ᱨᱮ ᱫᱟᱭᱟᱜ ᱠᱟᱱᱟ᱾ ᱛᱚᱵᱮ ᱚᱱᱟ ᱮᱭᱟᱭ ᱠᱟᱛᱷᱟ ᱨᱮ, ᱚᱱᱟ ᱮᱭᱟᱭ ᱠᱟᱛᱷᱟ ᱫᱚ ᱪᱮᱫ ᱠᱟᱱᱟ, ᱚᱱᱟ ᱵᱟᱵᱚᱛ ᱨᱮᱵᱚᱱ ᱟᱸᱡᱚᱢᱟ᱾ ᱢᱮᱛᱟᱜ ᱢᱮ, ᱯᱟᱹᱦᱤᱞᱟᱜ ᱫᱚ ᱠᱟᱱᱟ ᱡᱮᱨᱢᱤᱭᱟ ᱱᱟᱵᱤ ᱯᱩᱛᱷᱤ 23 ᱦᱟᱹᱴᱤᱧ ᱟᱨ 29 ᱠᱟᱹᱞᱤ ᱞᱮᱠᱟ ᱫᱷᱟᱨᱟᱛᱮ ᱛᱮᱦᱮᱧ ᱟᱵᱚ ᱵᱚᱱ ᱧᱮᱞ ᱞᱮᱠᱷᱟᱱ, ᱤᱥᱥᱚᱨᱟᱜ ᱠᱟᱛᱷᱟ ᱫᱚ ᱥᱮᱸᱜᱮᱞ ᱞᱮᱠᱟᱱᱟᱜ ᱠᱟᱱᱟ, ᱚᱠᱟ ᱛᱮᱫᱚ ᱟᱵᱚᱭᱮ ᱥᱚᱱᱚᱛᱮᱫ ᱵᱚᱱ ᱠᱟᱱᱟ᱾ ᱤᱥᱥᱚᱨᱟᱜ ᱠᱟᱛᱷᱟ ᱫᱚ ᱢᱤᱫᱴᱮᱱ ᱱᱚᱝᱠᱟ ᱞᱮᱠᱟᱱᱟᱜ ᱠᱟᱱᱟ, ᱥᱮᱸᱜᱮᱞ ᱞᱮᱠᱟᱱᱟᱜ᱾ ᱥᱚᱥᱛᱚᱨ ᱨᱮ ᱱᱚᱰᱮᱭ ᱥᱟᱹᱵᱤᱛ ᱫᱟ, ᱢᱮᱱᱫᱟᱭ ᱥᱮᱸᱜᱮᱞ ᱞᱮᱠᱟᱱᱟᱜ ᱠᱟᱱᱟ᱾ ᱚᱸᱰᱮ ᱦᱤᱱᱫᱤ ᱛᱮ ᱱᱚᱝᱠᱟ ᱚᱞ ᱠᱟᱱᱟ, "क्या मेरा वचन आग सा नहीं है?" ᱪᱮᱫ ᱤᱧᱟᱹᱜ ᱠᱟᱛᱷᱟ ᱫᱚ ᱥᱮᱸᱜᱮᱞ ᱞᱮᱠᱟᱱᱟᱜ ᱵᱟᱝ ᱠᱟᱱᱟ? ᱤᱥᱥᱚᱨᱮ ᱢᱮᱱᱫᱟ, ᱤᱥᱥᱚᱨᱟᱜ ᱠᱟᱛᱷᱟ ᱠᱟᱱᱟ᱾ ᱢᱮᱱᱫᱟᱭ, ᱪᱮᱫ ᱤᱧᱟᱹᱜ ᱠᱟᱛᱷᱟ ᱫᱚ ᱥᱮᱸᱜᱮᱞ ᱞᱮᱠᱟᱱᱟᱜ ᱫᱚ ᱵᱟᱝ ᱠᱟᱱᱟ? ᱟᱨ ᱚᱱᱟ ᱫᱚ ᱚᱱᱠᱟᱱ ᱥᱮᱸᱜᱮᱞ ᱠᱟᱱᱟ, ᱚᱠᱟ ᱛᱮᱫᱚ ᱟᱵᱚᱣᱟᱜ, ᱟᱡ ᱨᱮ ᱚᱠᱚᱭ ᱠᱚ ᱵᱤᱥᱣᱟᱹᱥ ᱠᱟᱱ, ᱟᱡ ᱚᱠᱚᱭ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱟᱡ ᱚᱠᱚᱭ ᱠᱚ ᱯᱟᱸᱡᱟᱭᱮᱫᱮ ᱠᱟᱱ, ᱩᱱᱠᱩᱣᱟᱜ ᱢᱚᱱ ᱚᱱᱛᱚᱨᱮ ᱥᱟᱯᱷᱟᱭᱮᱫᱟ᱾ ᱢᱤᱫᱴᱮᱡ ᱥᱚᱱᱚᱛᱮᱫ ᱵᱚᱱᱟᱭ ᱚᱱᱟ ᱥᱮᱸᱜᱮᱞ ᱨᱮᱭᱟᱜ ᱢᱤᱫᱴᱮᱡ ᱠᱟᱛᱷᱟ ᱛᱮᱫᱚ᱾ ᱟᱫᱚ ᱱᱚᱝᱠᱟ ᱫᱚ ᱵᱟᱝ ᱠᱟᱱᱟ, ᱟᱹᱰᱤ ᱡᱟᱦᱟᱸᱭ ᱠᱚᱢ ᱟᱨ ᱠᱷᱟᱴᱚ ᱠᱚ ᱦᱩᱫᱤᱥᱮᱫ ᱠᱟᱱ, ᱩᱱᱠᱩ ᱫᱚᱠᱚ ᱦᱩᱫᱤᱥᱟ ᱱᱚᱣᱟ ᱫᱚ ᱥᱮᱸᱜᱮᱞ ᱛᱮᱫᱚᱢ ᱞᱚᱜᱼᱟ, ᱢᱮᱱᱠᱷᱟᱱ ᱵᱟᱝ, ᱤᱥᱥᱚᱨᱟᱜ ᱠᱟᱛᱷᱟᱢ ᱯᱩᱨᱟᱹ ᱢᱚᱱ ᱛᱮ, ᱠᱷᱟᱹᱱᱫᱽᱨᱤᱧ ᱚᱱᱛᱚᱨ ᱛᱮ ᱡᱩᱫᱤ ᱟᱢᱮᱢ ᱯᱟᱸᱡᱟᱭᱮᱫ ᱠᱟᱱ ᱠᱷᱟᱡ ᱛᱮᱦᱮᱧ, ᱚᱱᱟ ᱛᱮᱫᱚ ᱟᱢ ᱫᱚᱭ ᱥᱚᱱᱚᱛᱮᱫ ᱢᱮ ᱠᱟᱱᱟ᱾ ᱢᱮᱛᱟᱜ ᱢᱮ, ᱯᱚᱵᱤᱛᱨᱚ ᱢᱮ ᱠᱟᱱᱟᱭ ᱟᱢ, ᱟᱢᱮ ᱯᱚᱵᱤᱛᱨᱚᱭᱮᱫ ᱢᱮ ᱠᱟᱱᱟ, ᱟᱨ ᱚᱱᱠᱟ ᱞᱮᱠᱟᱛᱮ ᱤᱥᱥᱚᱨ ᱟᱢᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ᱾ ᱫᱮᱞᱟ ᱫᱚᱥᱟᱨᱟᱜ ᱵᱚᱱ ᱵᱟᱰᱟᱭᱟ᱾ ᱫᱚᱥᱟᱨᱟᱜ ᱫᱚ ᱠᱟᱱᱟ, ᱤᱥᱥᱚᱨᱟᱜ ᱠᱟᱛᱷᱟ ᱫᱚ ᱠᱩᱴᱟᱹᱥᱤ ᱞᱮᱠᱟᱱᱟᱜ ᱠᱟᱱᱟ᱾ ᱤᱥᱥᱚᱨᱟᱜ ᱠᱟᱛᱷᱟ ᱫᱚ ᱠᱩᱴᱟᱹᱥᱤ ᱞᱮᱠᱟᱱᱟᱜ ᱠᱟᱱᱟ᱾ ᱟᱨ ᱚᱱᱟ ᱛᱮᱫᱚ ᱪᱮᱫ ᱦᱩᱭᱩᱜ ᱠᱟᱱᱟ ᱟᱵᱚᱣᱟᱜ ᱡᱤᱭᱚᱱ ᱨᱮ? ᱚᱠᱟ ᱛᱮᱫᱚ ᱟᱢᱟᱜ ᱠᱮᱴᱮᱡ ᱡᱤᱣᱤ ᱟᱨ ᱟᱢᱟᱜ ᱵᱷᱤᱛᱨᱤ ᱨᱮ ᱥᱚᱭᱛᱟᱱᱤ ᱚᱠᱟ ᱦᱩᱫᱤᱥ ᱠᱚ ᱢᱮᱱᱟᱜ, ᱚᱱᱟᱭ ᱨᱟᱹᱯᱩᱫ ᱫᱟ᱾ ᱚᱠᱟ ᱛᱮᱫᱚ ᱛᱮᱦᱮᱧ ᱢᱟᱱᱣᱟ ᱡᱤᱭᱚᱱ ᱨᱮ ᱚᱠᱟ ᱠᱮᱴᱮᱡ ᱟᱨ ᱟᱹᱰᱤ ᱠᱟᱴᱷᱳᱨ ᱚᱠᱟ ᱦᱩᱫᱤᱥ ᱠᱚ ᱛᱟᱦᱮᱱ ᱠᱟᱱ, ᱰᱷᱤᱴ ᱢᱚᱱ ᱠᱚ ᱛᱟᱦᱮᱱ ᱠᱟᱱ, ᱟᱨ ᱥᱚᱭᱛᱟᱱᱤ ᱦᱩᱫᱤᱥ ᱠᱚ ᱚᱠᱟ ᱛᱟᱦᱮᱱ ᱠᱟᱱ, ᱚᱱᱟ ᱠᱚ ᱡᱚᱛᱚᱭ ᱨᱟᱹᱯᱩᱫ ᱪᱟᱵᱟ ᱠᱟᱜ ᱠᱟᱱᱟ᱾ ᱢᱮᱛᱟᱜ ᱢᱮ ᱠᱩᱴᱟᱹᱥᱤ ᱞᱮᱠᱟᱱᱟᱜ ᱠᱟᱱᱟ᱾ ᱟᱫᱚ ᱛᱮᱦᱮᱧ ᱵᱚᱱ ᱧᱮᱞ ᱞᱮᱠᱷᱟᱡ ᱠᱩᱴᱟᱹᱥᱤ ᱛᱮᱫᱚ ᱫᱷᱤᱨᱤ ᱠᱚ ᱠᱩᱴᱟᱹᱢᱟ ᱥᱮ ᱡᱟᱦᱟᱱᱟᱜ ᱠᱚ ᱠᱩᱴᱟᱹᱢ ᱫᱟ ᱟᱨ ᱚᱱᱟ ᱨᱟᱹᱯᱩᱫᱚᱜ ᱠᱟᱱᱟ ᱥᱮ ᱚᱱᱟ ᱦᱩᱭᱩᱜ ᱠᱟᱱᱟ, ᱚᱱᱟ ᱚᱸᱰᱮᱭ ᱞᱮᱴᱮᱡ ᱫᱟ᱾ ᱛᱮᱦᱮᱧ ᱤᱥᱥᱚᱨᱟᱜ ᱠᱟᱛᱷᱟ ᱫᱚ ᱥᱚᱱᱚᱛ ᱡᱤᱣᱤ ᱥᱮᱫ ᱞᱮᱠᱟᱛᱮ ᱧᱮᱞ ᱦᱩᱭ ᱞᱮᱱᱠᱷᱟᱡ, ᱟᱛᱢᱤᱠ ᱫᱷᱟᱨᱟ ᱥᱮᱫ ᱞᱮᱠᱟᱛᱮ ᱧᱮᱞ ᱦᱩᱭ ᱞᱮᱱᱠᱷᱟᱡ, ᱤᱥᱥᱚᱨᱟᱜ ᱠᱟᱛᱷᱟ ᱫᱚ ᱢᱤᱫᱴᱮᱡ ᱠᱩᱴᱟᱹᱥᱤ ᱞᱮᱠᱟᱱᱟᱜ ᱠᱟᱱᱟ᱾ ᱟᱫᱚ ᱛᱮᱦᱮᱧ ᱟᱢ ᱪᱮᱫ ᱞᱮᱠᱟ ᱫᱷᱟᱨᱟᱛᱮ ᱚᱱᱟᱢ ᱟᱯᱱᱟᱨ ᱫᱟ? ᱟᱨ ᱚᱱᱟ ᱫᱚᱵᱚᱱ ᱧᱟᱢ ᱠᱮᱭᱟ ᱡᱮᱨᱢᱤᱭᱟ ᱱᱟᱵᱤ ᱯᱩᱛᱷᱤ 23 ᱦᱟᱹᱴᱤᱧ ᱟᱨ ᱚᱱᱟ 29 ᱠᱟᱹᱞᱤ ᱨᱮᱜᱮ ᱱᱚᱣᱟ ᱵᱚᱱ ᱧᱟᱢ ᱫᱟ᱾ ᱚᱸᱰᱮ ᱱᱚᱝᱠᱟ ᱞᱮᱠᱟ ᱚᱞ ᱠᱟᱱᱟ, ᱱᱟᱥᱮᱱᱟᱜ ᱤᱧ ᱯᱟᱲᱦᱟᱣ ᱟᱸᱡᱚᱢ ᱵᱚᱱᱟ᱾ फिर क्या वह ऐसा हथौड़ा नहीं जो पत्थर को फोड़ डाले? ᱢᱤᱫᱴᱮᱡ ᱪᱮᱫ ᱫᱷᱤᱨᱤ ᱵᱟᱭ ᱨᱟᱹᱯᱩᱫ, ᱚᱱᱮ ᱚᱱᱠᱟᱱᱟᱜ ᱵᱟᱝ ᱠᱟᱱᱟ? ᱢᱮᱛᱟᱜ ᱢᱮ ᱚᱱᱮ ᱚᱱᱠᱟ ᱞᱮᱠᱟ, ᱪᱮᱫ ᱞᱮᱠᱟ ᱚᱱᱟ ᱫᱷᱤᱨᱤᱭ ᱨᱟᱹᱯᱩᱫ ᱫᱟ, ᱚᱱᱮ ᱚᱱᱠᱟ ᱞᱮᱠᱟ ᱟᱵᱚ ᱵᱷᱤᱛᱨᱤ ᱨᱮ ᱚᱠᱟ ᱵᱟᱹᱲᱤᱡ ᱦᱩᱫᱤᱥ ᱠᱚ ᱚᱠᱟ ᱛᱟᱦᱮᱱ ᱠᱟᱱ, ᱚᱱᱟ ᱠᱚ ᱡᱚᱛᱚᱭ ᱨᱟᱹᱯᱩᱫ ᱫᱟ᱾ ᱫᱮᱞᱟ ᱛᱮᱥᱟᱨᱟᱜ ᱵᱚᱱ ᱟᱸᱡᱚᱢᱟ᱾ ᱤᱥᱥᱚᱨᱟᱜ ᱠᱟᱛᱷᱟ ᱫᱚ ᱟᱹᱨᱥᱤ ᱞᱮᱠᱟᱱᱟᱜ ᱠᱟᱱᱟ, ᱚᱠᱟ ᱛᱮᱫᱚ ᱟᱢᱮ ᱩᱨᱩᱢ ᱦᱚᱪᱚᱭᱮᱫ ᱢᱮ ᱠᱟᱱᱟ ᱡᱮ ᱠᱤ ᱟᱢ ᱪᱮᱫ ᱞᱮᱠᱟᱱᱤᱡ ᱠᱟᱱᱟᱢ᱾ ᱤᱥᱥᱚᱨᱟᱜ ᱠᱟᱛᱷᱟ ᱫᱚ ᱢᱤᱫᱴᱮᱱ ᱱᱚᱝᱠᱟᱱᱟᱜ ᱠᱟᱱᱟ, ᱟᱢᱮ ᱩᱨᱩᱢ ᱦᱚᱪᱚᱭᱮᱫ ᱢᱮ ᱠᱟᱱᱟ, ᱟᱹᱨᱥᱤ ᱞᱮᱠᱟᱱᱟᱜ ᱠᱟᱱᱟ᱾ ᱛᱮᱦᱮᱧ ᱫᱷᱟᱹᱨᱛᱤ ᱨᱮᱭᱟᱜ ᱟᱹᱨᱥᱤ, ᱟᱵᱚ ᱵᱚᱱ ᱟᱹᱨᱥᱤᱜ ᱠᱟᱱᱟ, ᱚᱱᱟ ᱵᱚᱱ ᱧᱮᱞ ᱫᱟ, ᱟᱢᱮᱢ ᱧᱮᱞᱚᱜ ᱠᱟᱱᱟ, ᱚᱱᱟᱛᱮ ᱟᱢᱮᱢ ᱵᱩᱡᱷᱟᱹᱣ ᱫᱟᱲᱮᱭᱟᱜ ᱠᱟᱱᱟ, ᱤᱧᱟᱹᱜ ᱢᱮᱫᱦᱟ ᱨᱮ ᱱᱚᱰᱮ ᱱᱚᱣᱟ ᱞᱟᱜᱟᱣ ᱠᱟᱱᱟ, ᱤᱧ ᱱᱚᱝᱠᱟᱧ ᱧᱮᱞᱚᱜ ᱠᱟᱱᱟ, ᱟᱢᱮᱢ ᱟᱴᱠᱟᱨ ᱫᱟᱲᱮᱭᱟᱜ ᱠᱟᱱᱟ᱾ ᱛᱮᱦᱮᱧ ᱟᱛᱢᱤᱠ ᱨᱮᱭᱟᱜ ᱥᱣᱟᱨᱩᱯ, ᱟᱛᱢᱤᱠ ᱨᱮᱭᱟᱜ ᱢᱩᱴᱷᱟᱹᱱ ᱡᱩᱫᱤ ᱟᱢᱮᱢ ᱧᱮᱞ ᱠᱷᱟᱡ ᱥᱮ ᱩᱨᱩᱢ ᱥᱟᱱᱟᱭᱮᱫ ᱢᱮ ᱠᱷᱟᱡ, ᱛᱚᱵᱮ ᱤᱥᱥᱚᱨᱟᱜ ᱠᱟᱛᱷᱟ ᱛᱮᱦᱮᱧ ᱟᱢ ᱫᱚ ᱨᱳᱡᱽ ᱯᱟᱲᱦᱟᱣ ᱦᱩᱭᱩᱜ ᱛᱟᱢᱟ, ᱤᱥᱥᱚᱨᱟᱜ ᱠᱟᱛᱷᱟ ᱨᱮ ᱨᱳᱡᱽ ᱪᱟᱞᱟᱜ ᱦᱩᱭᱩᱜ ᱛᱟᱢᱟ, ᱫᱤᱱᱟᱹᱢ ᱫᱤᱱ ᱠᱚᱭ ᱡᱚᱝ ᱡᱤᱭᱚᱱ ᱠᱷᱮᱢᱟᱣ ᱦᱩᱭᱩᱜ ᱛᱟᱢᱟ, ᱤᱥᱥᱚᱨᱟᱜ ᱠᱟᱛᱷᱟ ᱢᱤᱫ ᱮᱴᱟᱜ ᱠᱚ ᱞᱟᱹᱭ ᱦᱩᱭᱩᱜ ᱛᱟᱢᱟ, ᱟᱨ ᱚᱱᱟ ᱤᱥᱥᱚᱨᱟᱜ ᱠᱟᱛᱷᱟ ᱢᱚᱱ ᱚᱱᱛᱚᱨ ᱨᱮ ᱫᱚᱦᱚᱭ ᱦᱩᱭᱩᱜ ᱛᱟᱢᱟ᱾ ᱛᱚᱵᱮ ᱱᱚᱝᱠᱟ ᱥᱮᱫ ᱞᱮᱠᱟᱛᱮ ᱟᱢᱮᱢ ᱵᱩᱡᱷᱟᱹᱣ ᱫᱟᱲᱮᱭᱟᱜᱼᱟ ᱛᱮᱦᱮᱧ ᱟᱢᱟᱜ ᱡᱤᱭᱚᱱ ᱫᱚ ᱪᱮᱫ ᱞᱮᱠᱟᱱᱟᱜ ᱠᱟᱱᱟ, ᱟᱢᱟᱜ ᱣᱟᱥᱛᱚᱵᱤᱠ ᱥᱚᱵᱷᱟᱣ ᱫᱚ ᱪᱮᱫ ᱞᱮᱠᱟᱱᱟᱜ ᱠᱟᱱᱟ, ᱤᱥᱥᱚᱨ ᱛᱩᱞᱩᱡ ᱪᱮᱫ ᱞᱮᱠᱟ ᱢᱚᱛᱞᱚᱵ ᱢᱮᱱᱟᱜ ᱛᱟᱢᱟ ᱟᱢᱟᱜ, ᱟᱢᱮᱢ ᱵᱩᱡᱽ ᱫᱟᱲᱮᱭᱟᱜᱼᱟ᱾ ᱪᱮᱫᱟᱜ ᱥᱮ ᱤᱥᱥᱚᱨᱟᱜ ᱠᱟᱛᱷᱟ ᱟᱢ ᱨᱮ ᱢᱮᱱᱟᱜᱼᱟ᱾ ᱟᱨ ᱟᱢᱟᱜ ᱡᱤᱭᱚᱱ ᱨᱮ ᱦᱟᱨᱮᱠ ᱠᱟᱹᱢᱤ ᱜᱷᱟᱹᱴᱤ, ᱦᱟᱨᱮᱠ ᱢᱩᱥᱠᱤᱞᱟᱜ ᱠᱚ, ᱦᱟᱨᱮᱠ ᱛᱟᱠᱞᱤᱯ ᱠᱚ ᱟᱢ ᱚᱱᱟ ᱠᱟᱛᱷᱟ ᱥᱮᱫ ᱞᱮᱠᱟᱛᱮ ᱤᱥᱥᱚᱨ ᱟᱢᱮ ᱵᱟᱰᱟᱭ ᱦᱚᱪᱚ ᱢᱮᱭᱟ᱾ ᱛᱚᱵᱮ ᱱᱚᱣᱟ ᱫᱚ ᱟᱢ ᱞᱟᱹᱜᱤᱫ ᱛᱮᱫᱚ, ᱟᱢᱟᱜ ᱟᱛᱢᱤᱠ ᱡᱤᱭᱚᱱ ᱞᱟᱹᱜᱤᱫ ᱛᱮᱫᱚ ᱢᱤᱫᱴᱮᱱ ᱟᱹᱨᱥᱤ ᱞᱮᱠᱟᱱᱟᱜ ᱮ ᱠᱟᱹᱢᱤᱭᱮᱫᱟ᱾ ᱟᱫᱚ ᱚᱱᱟᱜᱮ ᱱᱚᱰᱮ ᱛᱮᱦᱮᱧᱮ ᱢᱮᱱᱫᱟ, ᱡᱟᱠᱚᱵᱟᱜ ᱪᱤᱴᱷᱤ ᱯᱟᱹᱦᱤᱞ ᱦᱟᱹᱴᱤᱧ ᱟᱨ 23 ᱠᱟᱹᱞᱤ ᱠᱷᱚᱱ 27 ᱠᱟᱹᱞᱤ ᱨᱮ ᱵᱚᱱ ᱯᱟᱲᱦᱟᱣ ᱞᱮᱠᱷᱟᱡ, ᱚᱱᱟ ᱞᱮᱠᱟ ᱫᱷᱟᱨᱟᱛᱮ ᱛᱮᱦᱮᱧ ᱞᱟᱹᱭᱟᱹᱜᱚᱜ ᱠᱟᱱᱟ, ᱱᱚᱣᱟ ᱫᱚ ᱢᱤᱫᱴᱮᱱ ᱟᱹᱨᱥᱤ ᱠᱟᱱᱟ᱾ ᱢᱤᱫᱴᱮᱱ ᱟᱹᱨᱥᱤ ᱠᱟᱱᱟ᱾ ᱟᱨ ᱚᱱᱟ ᱛᱮᱫᱚ ᱚᱱᱟ ᱞᱮᱠᱟ ᱟᱢᱮᱢ ᱪᱟᱞᱟᱣ ᱞᱮᱱᱠᱷᱟᱱ, ᱚᱸᱰᱮ ᱟᱢᱮᱢ ᱜᱩᱱᱢᱟᱱᱟᱣ ᱰᱚᱵᱚᱜ ᱡᱚᱦᱟᱨᱟᱭ ᱠᱷᱟᱱ, ᱚᱸᱰᱮ ᱟᱢᱮᱢ ᱥᱟᱨᱦᱟᱣ ᱞᱮᱫᱮ ᱠᱷᱟᱱ ᱤᱥᱥᱚᱨ, ᱡᱤᱥᱩ ᱢᱟᱹᱥᱤᱣᱟᱜ ᱠᱟᱛᱷᱟ ᱠᱚ ᱟᱢᱮᱢ ᱯᱟᱥᱱᱟᱣᱮᱫ ᱠᱟᱱ ᱠᱷᱟᱱ, ᱟᱢᱟᱜ ᱢᱚᱱ ᱚᱱᱛᱚᱨ ᱨᱮᱢ ᱫᱚᱦᱚᱭᱮᱫᱮ ᱠᱟᱱ ᱠᱷᱟᱱ, ᱛᱚᱵᱮ ᱟᱢᱮᱢ ᱵᱟᱰᱟᱭ ᱫᱟᱲᱮᱭᱟᱜ ᱠᱟᱱᱟ ᱟᱢ ᱫᱚ ᱱᱚᱝᱠᱟᱱᱤᱡ ᱠᱟᱱᱟᱢ᱾ ᱟᱢᱮᱢ ᱚᱱᱩᱵᱷᱚᱵ ᱫᱟᱲᱮᱭᱟᱜᱼᱟ, ᱟᱢᱮᱢ ᱟᱴᱠᱟᱨ ᱫᱟᱲᱮᱭᱟᱜᱼᱟ ᱟᱢᱟᱜ ᱡᱤᱭᱚᱱ ᱨᱮ᱾ ᱯᱩᱱᱟᱜ ᱫᱚ ᱠᱟᱱᱟ, ᱤᱥᱥᱚᱨᱟᱜ ᱠᱟᱛᱷᱟ ᱫᱚ ᱚᱱᱠᱟᱱ ᱤᱛᱟᱹ ᱞᱮᱠᱟᱱᱟᱜ ᱠᱟᱱᱟ, ᱚᱠᱟ ᱛᱮᱫᱚ ᱟᱵᱚ ᱟᱛᱢᱤᱠ ᱡᱤᱵᱚᱱ ᱨᱮ ᱞᱟᱦᱟᱜ ᱞᱟᱹᱜᱤᱫ ᱮ ᱜᱚᱲᱚ ᱟᱵᱚᱱ ᱠᱟᱱᱟ᱾ ᱤᱥᱥᱚᱨᱟᱜ ᱠᱟᱛᱷᱟ ᱫᱚ ᱢᱤᱫᱴᱮᱱ ᱱᱚᱝᱠᱟᱱ ᱤᱛᱟᱹ ᱠᱟᱱᱟ, ᱟᱛᱢᱤᱠ ᱡᱤᱭᱚᱱ ᱨᱮ ᱟᱵᱚᱭ ᱞᱟᱦᱟ ᱦᱚᱪᱚᱭᱮᱫ ᱵᱚᱱ ᱠᱟᱱᱟ᱾ ᱞᱩᱠ ᱵᱷᱟᱜᱮ ᱥᱚᱢᱵᱟᱫ 8 ᱦᱟᱹᱴᱤᱧ 11 ᱠᱟᱹᱞᱤ ᱨᱮ ᱢᱮᱱᱫᱟ, ᱯᱩᱥᱴᱟᱹᱣ ᱛᱮ ᱚᱸᱰᱮ ᱚᱞ ᱠᱟᱱᱟ, "बीज परमेश्वर का वचन है।" ᱢᱮᱛᱟᱜ ᱚᱸᱰᱮ ᱚᱞ ᱠᱟᱱᱟ, ᱯᱷᱮᱱ ᱠᱟᱛᱷᱟ ᱨᱮᱭᱟᱜ ᱢᱚᱛᱞᱚᱵ ᱫᱚ ᱱᱚᱣᱟ ᱜᱮ, ᱤᱛᱟᱹ ᱫᱚ ᱤᱥᱥᱚᱨᱟᱜ ᱠᱟᱛᱷᱟ ᱠᱟᱱᱟ᱾ ᱤᱛᱟᱹ ᱫᱚ ᱤᱥᱥᱚᱨᱟᱜ ᱠᱟᱛᱷᱟ ᱠᱟᱱᱟ᱾ ᱟᱨ ᱛᱤᱦᱤᱧ ᱡᱟᱦᱟᱱᱟᱜ ᱤᱛᱟᱹ ᱵᱚᱱ ᱨᱚᱦᱚᱭᱮᱫᱟ, ᱟᱨ ᱚᱸᱰᱮ ᱠᱷᱚᱱ ᱢᱤᱫᱴᱮᱡ ᱟᱸᱥ ᱵᱚᱱ ᱫᱚᱦᱚᱭᱮᱫᱟ ᱡᱮ ᱠᱤ ᱱᱚᱰᱮ ᱫᱚ ᱱᱚᱣᱟ ᱯᱚᱦᱟ ᱦᱩᱭᱩᱜᱼᱟ, ᱱᱚᱣᱟ ᱫᱟᱨᱮᱜᱼᱟ, ᱱᱚᱝᱠᱟ ᱡᱚᱜᱼᱟ, ᱟᱨ ᱟᱹᱰᱤ ᱢᱟᱨᱟᱝ ᱫᱟᱨᱮᱜᱼᱟ᱾ ᱛᱤᱦᱤᱧ ᱤᱥᱥᱚᱨᱟᱜ ᱠᱟᱛᱷᱟ ᱦᱚᱸ ᱢᱚᱡᱽ ᱡᱚᱛᱚᱱ ᱛᱮ ᱟᱢᱮᱢ ᱨᱚᱦᱚᱭ ᱞᱮᱠᱷᱟᱡ, ᱟᱨ ᱟᱹᱰᱤ ᱦᱤᱡᱩᱜ ᱠᱟᱱ ᱫᱤᱱ ᱞᱟᱹᱜᱤᱫ ᱢᱤᱫᱴᱮᱡ ᱢᱚᱡᱽ ᱟᱸᱥ ᱠᱟᱛᱮ ᱟᱢᱮᱢ ᱨᱚᱦᱚᱭ ᱠᱟᱜ ᱟᱢᱟᱜ ᱢᱚᱱ ᱚᱱᱛᱚᱨ ᱨᱮ, ᱚᱱᱟ ᱠᱚ ᱠᱷᱚᱡ ᱫᱚ ᱤᱥᱥᱚᱨ ᱞᱟᱹᱜᱤᱫ ᱛᱮ ᱢᱤᱫᱴᱮᱡ ᱢᱚᱡᱽ ᱢᱚᱡᱽ ᱜᱩᱱ ᱠᱚ ᱦᱤᱡᱩᱜᱼᱟ᱾ ᱤᱥᱥᱚᱨ ᱞᱟᱹᱜᱤᱫ ᱛᱮ ᱯᱚᱵᱤᱛᱨᱚ ᱟᱛᱢᱟ ᱟᱢᱮᱢ ᱧᱟᱢᱟ᱾ ᱤᱥᱥᱚᱨ ᱞᱟᱹᱜᱤᱫ ᱛᱮ ᱵᱷᱟᱹᱜᱤ ᱠᱟᱛᱷᱟ ᱞᱟᱹᱭ ᱨᱮᱭᱟᱜ ᱢᱤᱫᱴᱮᱡ ᱟᱹᱠᱤᱞ ᱟᱨ ᱵᱩᱫᱽᱫᱷᱤ ᱟᱢᱮᱢ ᱧᱟᱢᱟ᱾ ᱤᱥᱥᱚᱨ ᱞᱟᱹᱜᱤᱫ ᱟᱢ ᱥᱟᱦᱟᱣ ᱨᱮᱭᱟᱜ ᱫᱟᱲᱮ ᱠᱚᱢ ᱧᱟᱢᱟ᱾ ᱤᱥᱥᱚᱨᱟᱜ ᱫᱩᱠ ᱟᱨ ᱤᱥᱥᱚᱨᱟᱜ ᱠᱟᱹᱢᱤ ᱠᱚ ᱯᱟᱥᱱᱟᱣ ᱞᱟᱹᱜᱤᱫ, ᱡᱚᱛᱚ ᱫᱩᱠ ᱟᱨ ᱦᱟᱨᱚᱱ ᱠᱚ ᱥᱟᱦᱟᱣ ᱞᱟᱹᱜᱤᱫ ᱟᱢ ᱫᱚ ᱢᱤᱫᱴᱮᱱ ᱥᱟᱦᱟᱣ ᱫᱟᱲᱮ ᱟᱢᱮ ᱮᱢᱟᱢᱟ᱾ ᱟᱨ ᱱᱚᱣᱟ ᱠᱚ ᱢᱤᱫᱴᱮᱡ ᱯᱟᱦᱪᱟᱱ ᱠᱟᱱᱟ᱾ ᱢᱟᱹᱥᱤ ᱡᱤᱭᱚᱱ ᱨᱮ ᱛᱟᱲᱟᱢ ᱞᱟᱹᱜᱤᱫ ᱟᱭᱢᱟ ᱩᱛᱟᱹᱨ ᱫᱩᱠ ᱟᱨ ᱠᱚᱥᱴᱚ ᱟᱨ ᱢᱩᱥᱠᱤᱞ ᱠᱚ ᱛᱮᱦᱮᱧ ᱥᱟᱦᱟᱣ ᱦᱩᱭᱩᱜ ᱠᱟᱱᱟ᱾ ᱚᱱᱟ ᱠᱚ ᱛᱮᱦᱮᱧ ᱟᱢᱮᱢ ᱵᱟᱰᱟᱭ ᱫᱟᱲᱮᱭᱟᱜᱼᱟ᱾ ᱫᱮᱞᱟ ᱢᱚᱬᱮᱭᱟᱜ ᱵᱚᱱ ᱵᱟᱰᱟᱭᱟ᱾ ᱤᱥᱥᱚᱨᱟᱜ ᱠᱟᱛᱷᱟ ᱫᱚ ᱚᱱᱠᱟᱱᱟᱜ ᱠᱟᱱᱟ, ᱤᱥᱥᱚᱨᱟᱜ ᱠᱟᱛᱷᱟ ᱫᱚ ᱚᱱᱠᱟᱱ ᱫᱟᱜ ᱞᱮᱠᱟᱱᱟᱜ ᱠᱟᱱᱟ, ᱚᱠᱟ ᱛᱮᱫᱚ ᱟᱵᱚ ᱟᱹᱨᱩᱵ ᱠᱟᱛᱮ ᱥᱟᱯᱷᱟ ᱟᱨᱮ ᱥᱚᱱᱚᱛᱮᱫ ᱵᱚᱱ ᱠᱟᱱᱟ᱾ ᱤᱥᱥᱚᱨᱟᱜ ᱠᱟᱛᱷᱟ ᱫᱚ ᱢᱤᱫᱴᱮᱱ ᱱᱚᱝᱠᱟᱱᱟᱜ ᱠᱟᱱᱟ, ᱡᱮ ᱠᱤ ᱱᱚᱝᱠᱟᱱ ᱫᱟᱜ ᱠᱟᱱᱟ, ᱥᱮ ᱚᱱᱮ ᱫᱟᱜ ᱡᱟᱹᱲᱤ ᱪᱚᱴ ᱠᱷᱚᱡ ᱧᱩᱨᱩᱜ ᱠᱟᱱ, ᱥᱮ ᱚᱱᱟ ᱵᱚᱨᱥᱟ ᱫᱟᱜ ᱞᱮᱠᱟᱱᱟᱜ ᱠᱟᱱᱟ᱾ ᱵᱚᱞᱮ ᱟᱵᱚ ᱛᱮᱫᱚ, ᱚᱱᱟ ᱛᱮᱫᱚ ᱟᱵᱚ ᱟᱹᱨᱩᱵ ᱥᱟᱯᱷᱟᱭᱮᱫ ᱵᱚᱱ ᱠᱟᱱᱟ ᱡᱚᱛᱚ ᱵᱟᱹᱲᱤᱡ ᱦᱩᱫᱤᱥ ᱠᱷᱚᱡ, ᱡᱚᱛᱚ ᱵᱟᱹᱲᱤᱡ ᱵᱟᱹᱲᱤᱡ ᱨᱟᱸᱜᱟᱣ ᱠᱷᱚᱡ, ᱡᱚᱛᱚ ᱦᱚᱲ ᱠᱚ ᱞᱟᱹᱜᱤᱫ ᱵᱟᱹᱲᱤᱡ ᱦᱩᱫᱤᱥ ᱠᱷᱚᱡ, ᱡᱚᱛᱚ ᱨᱚᱠᱚᱢᱟᱜ ᱵᱟᱹᱲᱤᱡ ᱴᱷᱟᱹᱭ ᱛᱮ ᱪᱟᱞᱟᱣ ᱠᱷᱚᱱ, ᱡᱚᱛᱚ ᱨᱚᱠᱚᱢᱟᱜ ᱵᱟᱹᱲᱤᱡ ᱥᱚᱵᱷᱟᱣ ᱠᱷᱚᱡ ᱛᱮᱦᱮᱧ ᱟᱵᱚ ᱵᱷᱤᱛᱨᱤ ᱨᱮ ᱚᱠᱟ ᱛᱟᱦᱮᱱ ᱠᱟᱱ, ᱤᱥᱥᱚᱨᱟᱜ ᱠᱟᱛᱷᱟ ᱡᱩᱫᱤ ᱛᱮᱦᱮᱧ ᱟᱢᱮᱢ ᱟᱯᱱᱟᱨᱮᱫ ᱠᱟᱱ ᱠᱷᱟᱡ, ᱚᱱᱟ ᱠᱷᱚᱡ ᱟᱹᱨᱩᱵ ᱥᱟᱯᱷᱟᱭᱮᱫ ᱢᱮ ᱠᱟᱱᱟ᱾ ᱮᱯᱷᱮᱥᱤ ᱠᱚ ᱞᱟᱹᱜᱤᱫ ᱯᱟᱣᱩᱞ ᱟᱯᱚᱥᱛᱚᱞᱟᱜ ᱪᱤᱴᱷᱤ 5 ᱦᱟᱹᱴᱤᱧ ᱟᱨ 25 ᱠᱟᱹᱞᱤ ᱟᱨ 26 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱯᱩᱥᱴᱟᱹᱣ ᱛᱮ ᱟᱵᱚᱭ ᱢᱮᱛᱟᱵᱚᱱ ᱠᱟᱱᱟ, ᱛᱮᱦᱮᱧ ᱤᱥᱥᱚᱨᱟᱜ ᱠᱟᱛᱷᱟ ᱞᱮᱠᱟ ᱟᱢᱮᱢ ᱪᱟᱞᱟᱣ ᱞᱮᱠᱷᱟᱡ, ᱟᱢᱟᱜ ᱢᱚᱱ ᱚᱱᱛᱚᱨ ᱨᱮᱢ ᱫᱚᱦᱚ ᱞᱮᱠᱷᱟᱡ, ᱛᱚᱵᱮ ᱚᱱᱟ ᱫᱚ ᱤᱥᱥᱚᱨᱟᱜ ᱠᱟᱛᱷᱟ ᱫᱚ, ᱢᱮᱛᱟᱜ ᱢᱮ, ᱚᱸᱰᱮ ᱡᱩᱲᱤ ᱦᱩᱭ ᱠᱟᱱᱟ, ᱢᱤᱫᱴᱮᱱ ᱚᱱᱠᱟᱱ ᱫᱟᱜ ᱞᱮᱠᱟᱱᱟᱜ ᱠᱟᱱᱟ᱾ ᱪᱮᱫ ᱞᱮᱠᱟ ᱢᱤᱫᱴᱮᱱ ᱤᱛᱟᱹ ᱨᱮ ᱫᱟᱜ ᱡᱟᱹᱨᱩᱲ ᱠᱟᱱ, ᱪᱮᱫ ᱞᱮᱠᱟ ᱢᱤᱫᱴᱮᱱ ᱯᱚᱦᱟ ᱨᱮ ᱫᱟᱜ ᱡᱟᱹᱨᱩᱲ ᱠᱟᱱ, ᱢᱤᱫᱴᱮᱱ ᱫᱟᱨᱮ ᱨᱮ ᱫᱟᱜ ᱡᱟᱹᱨᱩᱲ ᱠᱟᱱ, ᱟᱨ ᱚᱸᱰᱮ ᱫᱟᱜ ᱮ ᱧᱟᱢᱮᱫ ᱠᱟᱱ ᱠᱷᱟᱡ, ᱚᱱᱟ ᱫᱟᱨᱮ ᱫᱚ ᱦᱟᱨᱟᱜ ᱠᱟᱱᱟ, ᱟᱨ ᱚᱸᱰᱮ ᱫᱚ ᱯᱷᱚᱞᱚᱣᱟᱱᱛ ᱦᱩᱭᱩᱜ ᱠᱟᱱᱟ, ᱚᱸᱰᱮ ᱫᱚ ᱡᱚᱜ ᱠᱟᱱᱟ, ᱚᱱᱟ ᱨᱮᱭᱟᱜ ᱥᱟᱠᱟᱢ ᱠᱚᱫᱚ ᱦᱟᱹᱨᱭᱟᱹᱲ ᱜᱮ ᱧᱮᱞᱚᱜ ᱠᱟᱱᱟ᱾ ᱚᱱᱠᱟ ᱜᱮ ᱛᱮᱦᱮᱧ ᱟᱵᱚᱣᱟᱜ ᱟᱛᱢᱤᱠ ᱡᱤᱭᱚᱱ, ᱢᱟᱹᱥᱤᱦᱤ ᱡᱤᱭᱚᱱ ᱨᱮ ᱡᱩᱫᱤ ᱟᱢ ᱵᱟᱹᱲᱤᱡᱟᱜ ᱦᱚᱨ ᱛᱮ ᱟᱢᱮᱢ ᱪᱟᱞᱟᱜ ᱠᱟᱱ ᱠᱷᱟᱡ, ᱛᱮᱦᱮᱧ ᱤᱥᱥᱚᱨ ᱠᱷᱚᱱ ᱟᱹᱰᱤ ᱥᱟᱺᱜᱤᱧ ᱜᱮ ᱟᱢᱮᱢ ᱛᱟᱭᱱᱚᱢᱚᱜ ᱠᱟᱱᱟ ᱟᱨ ᱥᱟᱭᱛᱟᱱ ᱥᱩᱨ ᱨᱮᱢ ᱛᱟᱦᱮᱱ ᱠᱟᱱᱟ᱾ ᱛᱚᱵᱮ ᱛᱮᱦᱮᱧ ᱟᱵᱚ ᱤᱥᱥᱚᱨ ᱛᱩᱞᱩᱡ ᱢᱚᱛᱞᱚᱵ ᱛᱟᱦᱮᱱ ᱠᱟᱱ ᱠᱷᱟᱡ, ᱚᱱᱟ ᱤᱥᱥᱚᱨᱟᱜ ᱠᱟᱛᱷᱟ ᱫᱚ ᱚᱱᱠᱟᱱᱟᱜ ᱠᱟᱱᱟ ᱛᱮᱦᱮᱧ, ᱛᱚ ᱚᱱᱟ ᱛᱮ ᱟᱹᱨᱩᱵ ᱥᱟᱯᱷᱟᱭᱮᱫ ᱵᱚᱱ ᱠᱟᱱᱟ᱾ ᱡᱚᱛᱚ ᱵᱟᱹᱲᱤᱡᱟᱜ ᱠᱚ ᱟᱵᱚ ᱵᱷᱤᱛᱨᱤ ᱠᱷᱚᱡ ᱪᱟᱵᱟᱜ ᱠᱟᱱᱟ᱾ ᱡᱚᱛᱚ ᱨᱚᱠᱚᱢᱟᱜ ᱨᱟᱸᱜᱟᱣ, ᱡᱚᱛᱚ ᱨᱚᱠᱚᱢᱟᱜ ᱵᱟᱹᱲᱤᱡᱟᱜ, ᱡᱚᱛᱚ ᱨᱚᱠᱚᱢᱟᱜ ᱟᱥᱩᱫᱷ ᱡᱤᱱᱤᱥ, ᱡᱚᱛᱚ ᱨᱚᱠᱚᱢᱟᱜ ᱵᱚᱛᱚᱨᱟᱜ ᱠᱷᱚᱡ, ᱡᱚᱛᱚ ᱨᱚᱠᱚᱢᱟᱜ ᱢᱩᱥᱠᱤᱞ, ᱛᱟᱠᱞᱤᱯ, ᱠᱚᱥᱴᱚ ᱠᱷᱚᱡ, ᱚᱱᱟ ᱠᱷᱚᱡ ᱟᱹᱨᱩᱵ ᱥᱟᱯᱷᱟᱭᱮᱫ ᱵᱚᱱ ᱠᱟᱱᱟ᱾ ᱟᱨ ᱟᱵᱚᱣᱟᱜ ᱡᱤᱭᱚᱱ ᱫᱚᱭ ᱥᱟᱯᱷᱟ ᱟᱨᱮ ᱥᱚᱱᱚᱛ ᱮᱫᱟ᱾ ᱛᱩᱨᱩᱭᱟᱜ ᱫᱚ ᱱᱚᱣᱟ ᱠᱟᱱᱟ, ᱛᱩᱨᱩᱭᱟᱜ ᱫᱚ ᱱᱚᱣᱟ ᱠᱟᱱᱟ, ᱤᱥᱥᱚᱨᱟᱜ ᱠᱟᱛᱷᱟ ᱫᱚ ᱚᱱᱟ ᱫᱤᱣᱦᱟᱹ ᱞᱮᱠᱟᱱᱟᱜ ᱠᱟᱱᱟ, ᱚᱠᱟ ᱫᱚ ᱟᱵᱚ ᱦᱚᱨᱮ ᱩᱫᱩᱜ ᱵᱚᱱ ᱠᱟᱱᱟ᱾ ᱟᱵᱚᱣᱟᱜ ᱱᱚᱣᱟ ᱫᱷᱟᱹᱨᱛᱤ ᱛᱟᱲᱟᱢ ᱨᱮ ᱟᱛᱢᱤᱠ ᱥᱮᱫ ᱞᱮᱠᱟᱛᱮ, ᱱᱚᱝᱠᱟ ᱫᱷᱟᱹᱨᱛᱤ ᱨᱮᱢᱟ ᱟᱭᱢᱟ ᱦᱚᱨ ᱢᱮᱱᱟᱜ, ᱡᱟᱦᱟᱸ ᱥᱮᱫ ᱜᱮᱢ ᱪᱟᱞᱟᱣ ᱫᱟᱲᱮᱭᱟᱜᱼᱟ, ᱦᱟᱱᱛᱮ ᱦᱚᱸ ᱱᱟᱛᱮᱢ ᱪᱟᱞᱟᱣ ᱫᱟᱲᱮᱭᱟᱜᱼᱟ, ᱱᱟᱛᱮ ᱯᱩᱨᱩᱵ ᱥᱮᱫ ᱮᱢ ᱪᱟᱞᱟᱜ ᱨᱮᱦᱚᱸ ᱚᱱᱛᱮ ᱦᱚᱸᱢ ᱥᱮᱱ ᱫᱟᱲᱮᱭᱟᱜᱼᱟ, ᱯᱚᱥᱪᱤᱢ ᱥᱮᱫ ᱮᱢ ᱪᱟᱞᱟᱜ ᱨᱮᱦᱚᱸ ᱯᱚᱥᱪᱤᱢ ᱥᱮᱫ ᱮᱢ ᱥᱮᱱ ᱫᱟᱲᱮᱭᱟᱜᱼᱟ, ᱩᱛᱛᱚᱨ ᱫᱚᱠᱠᱷᱤᱱ ᱥᱮᱫ ᱮᱢ ᱪᱟᱞᱟᱜ ᱠᱷᱟᱱ ᱦᱚᱸᱢ ᱥᱮᱱ ᱫᱟᱲᱮᱭᱟᱜᱼᱟ᱾ ᱢᱮᱱᱠᱷᱟᱱ ᱟᱛᱢᱤᱠ ᱡᱤᱭᱚᱱ ᱨᱮ ᱛᱮᱦᱮᱧ ᱢᱤᱫᱴᱮᱱ ᱡᱟᱭᱡᱩᱜᱽ ᱡᱤᱭᱚᱱ ᱨᱮ ᱚᱠᱟ ᱟᱥ ᱢᱮᱱᱟᱜ ᱟᱢᱟᱜ ᱟᱨ ᱤᱧᱟᱹᱜ, ᱟᱵᱚ ᱡᱚᱛᱚ ᱢᱟᱹᱥᱤᱦᱤ ᱵᱚᱭᱦᱟ ᱢᱤᱥᱨᱟᱣᱟᱜ, ᱛᱚᱵᱮ ᱚᱱᱟ ᱨᱮ ᱪᱟᱞᱟᱜ ᱞᱟᱹᱜᱤᱫ ᱫᱚ ᱤᱥᱥᱚᱨᱟᱜ ᱠᱟᱛᱷᱟ ᱟᱢ ᱨᱮ ᱦᱩᱭᱩᱜ ᱡᱟᱹᱨᱩᱲ ᱠᱟᱱᱟ᱾ ᱛᱚᱵᱮ ᱟᱢ ᱢᱤᱫᱴᱮᱱ ᱥᱟᱹᱦᱤ ᱦᱚᱨ ᱟᱢᱮ ᱩᱫᱩᱜ ᱟᱢᱟ᱾ ᱚᱱᱟ ᱛᱮᱜᱮᱭ ᱢᱮᱱᱫᱟ ᱛᱮᱦᱮᱧ ᱥᱮᱨᱮᱧ ᱠᱚ ᱯᱩᱛᱷᱤ 119 ᱦᱟᱹᱴᱤᱧ ᱟᱨ ᱯᱟᱲᱦᱟᱣ ᱛᱮᱫ ᱫᱚ 105 ᱠᱟᱹᱞᱤ ᱨᱮ ᱚᱸᱰᱮᱭ ᱢᱮᱱᱫᱟ, ᱤᱥᱥᱚᱨᱟᱜ ᱠᱟᱛᱷᱟ ᱫᱚ ᱢᱤᱫᱴᱮᱡ ᱫᱤᱣᱦᱟᱹ ᱞᱮᱠᱟᱱᱟᱜ ᱠᱟᱱᱟ᱾ ᱚᱱᱟ ᱛᱮᱫᱚ ᱟᱵᱚᱭ ᱵᱟᱰᱟᱭ ᱦᱚᱪᱚᱭᱮᱫ ᱵᱚᱱ ᱠᱟᱱᱟ ᱡᱮ ᱠᱤ ᱛᱮᱦᱮᱧ ᱟᱢ ᱞᱟᱹᱜᱤᱫ ᱫᱚ, ᱟᱢ ᱫᱚ ᱤᱥᱥᱚᱨ ᱜᱩᱱ ᱢᱟᱱᱟᱣ ᱰᱚᱵᱚᱜ ᱡᱚᱦᱟᱨᱮᱫ ᱠᱟᱱᱟᱢ, ᱟᱢ ᱫᱚ ᱢᱟᱹᱥᱤ ᱜᱩᱱ ᱢᱟᱱᱟᱣ ᱰᱚᱵᱚᱜ ᱡᱚᱦᱟᱨᱮᱫ ᱠᱟᱱᱟᱢ, ᱟᱢ ᱫᱚ ᱢᱟᱹᱥᱤᱣᱟᱜ ᱠᱟᱛᱷᱟ ᱯᱟᱥᱱᱟᱣᱮᱫ ᱠᱟᱱᱟᱢ ᱢᱤᱫᱴᱮᱱ, ᱛᱚᱵᱮ ᱟᱢ ᱫᱚ ᱱᱚᱣᱟ ᱦᱚᱨ ᱛᱮ ᱛᱟᱲᱟᱢ ᱦᱩᱭᱩᱜ ᱛᱟᱢᱟ, ᱱᱚᱣᱟ ᱦᱚᱨ ᱛᱮ ᱪᱟᱞᱟᱜ ᱦᱩᱭᱩᱜ ᱛᱟᱢᱟ᱾ ᱟᱢ ᱨᱮᱫᱚ ᱢᱟᱨᱥᱟᱞ ᱢᱮᱱᱟᱜᱼᱟ, ᱛᱚᱵᱮ ᱚᱱᱠᱟᱱᱟᱜ ᱦᱚᱨ ᱛᱮ ᱪᱟᱞᱟᱜ ᱦᱩᱭᱩᱜᱼᱟ᱾ ᱚᱱᱟ ᱤᱭᱟᱹᱛᱮ ᱤᱥᱥᱚᱨᱟᱜ ᱠᱟᱛᱷᱟ ᱱᱚᱰᱮᱭ ᱢᱮᱱᱫᱟ ᱢᱤᱫᱴᱤᱡ ᱫᱤᱣᱦᱟᱹ ᱞᱮᱠᱟᱱᱟᱜ ᱠᱟᱱᱟ᱾ ᱢᱩᱪᱟᱹᱫᱟᱜ ᱟᱨ ᱮᱭᱟᱭᱟᱜ ᱫᱚ ᱱᱚᱣᱟ ᱠᱟᱱᱟ, ᱤᱥᱥᱚᱨᱟᱜ ᱠᱟᱛᱷᱟ ᱫᱚ ᱚᱱᱠᱟᱱ ᱪᱚᱴ ᱠᱷᱚᱱ ᱧᱩᱨᱩᱜ ᱫᱟᱜ ᱞᱮᱠᱟᱱᱟᱜ ᱠᱟᱱᱟ, ᱚᱠᱟ ᱛᱮᱫᱚ ᱟᱵᱚᱭᱮ ᱡᱚ ᱦᱚᱪᱚᱭᱮᱫ ᱵᱚᱱ ᱠᱟᱱᱟ᱾ ᱤᱥᱥᱚᱨᱟᱜ ᱠᱟᱛᱷᱟ, ᱛᱮᱦᱮᱧ ᱡᱟᱦᱟᱱᱟᱜ ᱜᱮᱵᱚᱱ ᱪᱟᱥ ᱫᱟ, ᱡᱟᱦᱟᱱᱟᱜ ᱵᱚᱱ ᱨᱚᱦᱚᱭ ᱫᱟ, ᱪᱟᱦᱮ ᱫᱚ ᱡᱚᱱᱰᱨᱟ, ᱪᱟᱦᱮ ᱫᱚ ᱦᱩᱲᱩ, ᱪᱟᱦᱮ ᱫᱚ ᱟᱭᱢᱟ ᱨᱚᱠᱚᱢᱟᱜ ᱪᱟᱥᱟᱜ ᱠᱚ, ᱚᱱᱟ ᱠᱚᱵᱚᱱ ᱨᱚᱦᱚᱭ ᱫᱟ, ᱚᱱᱟᱨᱮ ᱢᱤᱫᱴᱮᱡ ᱟᱸᱥ ᱵᱚᱱ ᱫᱚᱦᱚᱭ ᱫᱟ᱾ ᱫᱟᱜ ᱫᱚ ᱡᱟᱹᱨᱩᱲ ᱠᱟᱱ ᱜᱮᱭᱟ, ᱥᱚᱢᱚᱭ ᱨᱮᱭ ᱫᱟᱜ ᱫᱟ, ᱟᱨ ᱚᱱᱟ ᱫᱟᱜ ᱥᱮᱫ ᱞᱮᱠᱟᱛᱮ ᱚᱱᱟ ᱫᱚ ᱵᱟᱦᱟᱜ ᱠᱟᱱᱟ, ᱟᱨ ᱚᱱᱟ ᱫᱚ ᱡᱚᱜ ᱠᱟᱱᱟ, ᱢᱮᱛᱟᱜ ᱢᱮ ᱟᱹᱰᱤ ᱯᱷᱚᱞᱚᱵᱚᱱᱛᱚ ᱦᱩᱭᱩᱜ ᱠᱟᱱᱟ, ᱦᱟᱹᱨᱭᱟᱹᱲᱚᱜ ᱠᱟᱱᱟ ᱚᱱᱟ ᱨᱮᱭᱟᱜ ᱥᱟᱠᱟᱢ ᱠᱚ, ᱢᱤᱫᱴᱤᱡ ᱯᱚᱦᱟ ᱞᱟᱹᱜᱤᱫ ᱥᱮ ᱡᱟᱦᱟᱱᱟᱜ ᱱᱟᱹᱲᱤ ᱞᱟᱹᱜᱤᱫ ᱥᱮ ᱡᱟᱦᱟᱱᱟᱜ ᱚᱱᱠᱟᱱᱟᱜ ᱠᱟᱹᱴᱤᱡ ᱫᱟᱨᱮ ᱞᱟᱹᱜᱤᱫ ᱥᱮ ᱡᱚᱛᱚ ᱛᱤᱱᱟᱹᱜ ᱯᱷᱚᱞᱚᱵᱚᱱᱛᱚ ᱛᱮᱦᱮᱧ ᱵᱚᱱ ᱧᱮᱞᱮᱫ ᱠᱟᱱ ᱪᱟᱥ ᱠᱚ ᱞᱟᱹᱜᱤᱫ ᱫᱚ ᱚᱸᱰᱮ ᱫᱟᱜ ᱡᱟᱹᱨᱩᱲ ᱠᱟᱱᱟ᱾ ᱟᱨ ᱫᱟᱜ ᱚᱠᱟ ᱡᱟᱹᱲᱤ ᱧᱩᱨᱩᱜ ᱠᱟᱱ ᱪᱚᱴ ᱠᱷᱚᱡ, ᱚᱱᱟ ᱫᱟᱜ ᱛᱮ ᱦᱟᱹᱨᱭᱟᱹᱲᱚᱜ ᱠᱟᱱᱟ ᱚᱱᱟ ᱨᱮᱭᱟᱜ ᱥᱟᱠᱟᱢ ᱠᱚ, ᱟᱨ ᱚᱱᱟ ᱫᱚ ᱯᱷᱚᱞᱚᱵᱚᱱᱛᱚ ᱦᱩᱭᱩᱜ ᱠᱟᱱᱟ᱾ ᱢᱮᱛᱟᱜ ᱢᱮ ᱚᱱᱟ ᱨᱮ ᱟᱹᱰᱤ ᱯᱚᱨᱤᱵᱚᱨᱛᱚᱱ ᱦᱩᱭᱩᱜ ᱠᱟᱱᱟ, ᱚᱱᱟ ᱫᱚ ᱡᱚᱜ ᱠᱟᱱᱟ᱾ ᱚᱱᱠᱟᱜᱮ ᱟᱵᱚᱣᱟᱜ ᱡᱤᱭᱚᱱ ᱛᱮᱦᱮᱧ ᱤᱥᱥᱚᱨᱟᱜ ᱠᱟᱛᱷᱟ ᱫᱚ ᱚᱱᱠᱟᱱ ᱟᱛᱢᱤᱠ ᱡᱤᱭᱚᱱ ᱨᱮ ᱟᱵᱚ ᱞᱟᱹᱜᱤᱫ ᱚᱱᱠᱟᱱᱟᱜ ᱫᱟᱜ ᱠᱟᱱᱟ, ᱚᱠᱟ ᱛᱮᱫᱚ ᱟᱵᱚᱣᱟᱜ ᱡᱤᱭᱚᱱ ᱡᱚ ᱦᱚᱪᱚᱭᱮᱫᱟ᱾ ᱟᱨ ᱚᱱᱟ ᱡᱚ ᱠᱚᱫᱚ ᱪᱮᱫ ᱠᱟᱱᱟ? ᱵᱟᱭᱵᱮᱞ ᱨᱮ ᱟᱵᱚ ᱯᱟᱥᱮᱡ ᱮᱴᱟᱜ ᱵᱷᱤᱰᱤᱭᱳ ᱠᱚᱨᱮ, ᱤᱧ ᱱᱚᱣᱟ ᱵᱷᱤᱰᱤᱭᱳ ᱨᱮᱜᱮ, ᱱᱚᱣᱟ ᱪᱮᱱᱮᱞ ᱨᱮᱭᱟᱜ ᱵᱷᱤᱰᱤᱭᱳ ᱠᱚᱨᱮ ᱜᱮᱧ ᱞᱟᱹᱭ ᱠᱟᱜ ᱵᱚᱱᱟ ᱟᱛᱢᱤᱠ ᱨᱮᱭᱟᱜ ᱡᱚ ᱠᱚᱫᱚ, ᱜᱩᱱ ᱠᱚᱫᱚ ᱪᱮᱫ ᱠᱟᱱᱟ, ᱟᱨ ᱡᱤᱞ ᱨᱮᱭᱟᱜ ᱜᱩᱱ ᱠᱚᱫᱚ ᱪᱮᱫ ᱠᱟᱱᱟ, ᱚᱱᱟ ᱯᱩᱥᱴᱟᱹᱣ ᱛᱮ ᱟᱵᱚ ᱵᱚᱱ ᱵᱟᱰᱟᱭ ᱜᱮᱭᱟ᱾ ᱟᱨ ᱡᱩᱫᱤ ᱚᱱᱟ ᱵᱟᱢ ᱵᱟᱰᱟᱭ ᱠᱷᱟᱱ, ᱱᱚᱣᱟ ᱪᱮᱱᱮᱞ ᱢᱟ ᱥᱟᱵᱥᱠᱨᱟᱭᱤᱵ ᱠᱟᱛᱮ ᱚᱱᱟ ᱵᱷᱤᱰᱤᱭᱳ ᱟᱢᱮᱢ ᱥᱮᱸᱫᱽᱨᱟ ᱫᱟᱲᱮᱭᱟᱜᱼᱟ᱾ ᱟᱛᱢᱤᱠ ᱨᱮᱭᱟᱜ ᱡᱤᱞ ᱟᱨ ᱡᱤᱣᱤ ᱨᱮᱭᱟᱜ ᱡᱚ ᱠᱚ ᱵᱟᱵᱚᱛ ᱨᱮ ᱟᱢ ᱵᱟᱰᱟᱭ ᱢᱮ᱾ ᱟᱢ ᱚᱱᱟ ᱵᱷᱤᱰᱤᱭᱳᱢ ᱧᱟᱢᱟ ᱟᱨᱮᱢ ᱯᱩᱥᱴᱟᱹᱣ ᱛᱮᱢ ᱵᱟᱰᱟᱭ ᱫᱟᱲᱮᱭᱟᱜᱼᱟ᱾ ᱟᱨ ᱱᱚᱣᱟ ᱫᱚᱵᱚᱱ ᱧᱟᱢ ᱮᱫᱟ ᱡᱮᱥᱟᱭᱟ ᱱᱟᱵᱤ ᱯᱩᱛᱷᱤ 55 ᱦᱟᱹᱴᱤᱧ ᱟᱨ ᱯᱟᱲᱦᱟᱣ ᱛᱮᱫ ᱫᱚ 10 ᱟᱨ 11 ᱠᱟᱹᱞᱤ ᱵᱚᱱ ᱯᱟᱲᱦᱟᱣ ᱞᱮᱠᱷᱟᱡ, ᱛᱮᱦᱮᱧ ᱟᱵᱚ ᱵᱚᱱ ᱵᱟᱰᱟᱭ ᱫᱟᱲᱮᱭᱟᱜ ᱠᱟᱱᱟ ᱤᱥᱥᱚᱨᱟᱜ ᱠᱟᱛᱷᱟ ᱫᱚ ᱚᱱᱟ ᱫᱟᱜ ᱞᱮᱠᱟᱱᱟᱜ ᱠᱟᱱᱟ, ᱚᱠᱟ ᱫᱚ ᱪᱚᱴ ᱠᱷᱚᱡ ᱡᱟᱹᱲᱤᱜ ᱠᱟᱱ, ᱪᱚᱴ ᱠᱷᱚᱡ ᱧᱩᱨᱩᱜ ᱠᱟᱱ, ᱟᱵᱚ ᱟᱛᱢᱤᱠ ᱡᱤᱭᱚᱱ ᱞᱟᱹᱜᱤᱫ ᱚᱱᱠᱟᱱᱟᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱢᱟᱹᱥᱤ ᱡᱤᱭᱚᱱ ᱨᱮ ᱟᱵᱚ ᱟᱛᱢᱤᱠ ᱥᱮᱫ ᱞᱮᱠᱟᱛᱮ ᱞᱟᱦᱟᱜ ᱫᱚ ᱟᱹᱰᱤ ᱡᱟᱹᱨᱩᱲ ᱜᱮᱭᱟ᱾ ᱥᱟᱝᱥᱟᱨᱤᱠ ᱥᱮᱫ ᱞᱮᱠᱟᱛᱮ ᱢᱟ ᱛᱮᱦᱮᱧ ᱵᱚᱱ ᱞᱟᱦᱟᱜ ᱠᱟᱱ ᱜᱮ, ᱢᱮᱱᱠᱷᱟᱱ ᱟᱛᱢᱤᱠ ᱥᱮᱫ ᱞᱮᱠᱟᱛᱮ ᱞᱟᱦᱟᱜ ᱫᱚ ᱟᱵᱚ ᱟᱹᱰᱤ ᱡᱟᱹᱨᱩᱲ ᱜᱮᱭᱟ᱾ ᱚᱱᱟ ᱨᱮ ᱟᱵᱚ ᱛᱮᱦᱮᱧ ᱟᱭᱢᱟ ᱩᱛᱟᱹᱨ ᱯᱚᱨᱤᱵᱚᱨᱛᱚᱱ ᱦᱩᱭᱩᱜ ᱡᱟᱹᱨᱩᱲ ᱠᱟᱱᱟ᱾ ᱟᱵᱚᱣᱟᱜ ᱢᱤᱢᱤᱫ ᱨᱟᱦᱟᱱ ᱥᱟᱦᱟᱱ ᱨᱮ, ᱟᱵᱚᱣᱟᱜ ᱢᱤᱢᱤᱫ ᱨᱚᱲ ᱨᱮ, ᱟᱵᱚᱣᱟᱜ ᱢᱤᱢᱤᱫ ᱠᱟᱹᱢᱤ ᱨᱮ, ᱟᱨ ᱤᱥᱥᱚᱨᱟᱜ ᱠᱟᱛᱷᱟ ᱠᱚ ᱢᱚᱱ ᱚᱱᱛᱚᱨ ᱨᱮ ᱟᱨ ᱫᱚᱦᱚ ᱟᱹᱰᱤ ᱡᱟᱹᱨᱩᱲ ᱠᱟᱱ ᱜᱮᱭᱟ᱾ ᱟᱨ ᱚᱱᱠᱟ ᱞᱮᱠᱟ ᱛᱮᱫᱚ ᱟᱢ ᱡᱚᱛᱚ ᱵᱟᱹᱲᱤᱡ ᱠᱟᱹᱢᱤ ᱠᱷᱚᱡ, ᱧᱩᱛ ᱨᱮᱭᱟᱜ ᱠᱟᱹᱢᱤ ᱠᱷᱚᱡ ᱟᱢ ᱥᱟᱺᱜᱤᱧ ᱟᱨ ᱯᱷᱟᱨᱟᱠ ᱠᱟᱱᱮᱢ ᱛᱟᱦᱮᱱᱟ᱾ ᱡᱩᱫᱤ ᱱᱚᱣᱟ ᱠᱚ ᱜᱩᱱ ᱟᱢᱟᱜ ᱡᱤᱭᱚᱱ ᱨᱮ ᱢᱮᱱᱟᱜ ᱠᱷᱟᱡ, ᱤᱥᱥᱚᱨᱟᱜ ᱦᱚᱨ ᱨᱮ, ᱢᱮᱛᱟᱜ ᱢᱮ ᱯᱨᱚᱵᱷᱩ ᱡᱤᱥᱩ ᱢᱟᱹᱥᱤᱭᱟᱜ ᱦᱚᱨ ᱨᱮ ᱟᱨ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱦᱚᱨ ᱨᱮ ᱟᱢᱮᱢ ᱪᱟᱞᱟᱣ ᱫᱟᱲᱮᱭᱟᱜᱼᱟ ᱟᱨ ᱚᱱᱟ ᱞᱮᱠᱢᱟᱱ ᱜᱤᱫᱽᱨᱟᱹ ᱠᱟᱱᱟᱢ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱜᱚᱲᱚ ᱟᱨᱮ ᱵᱷᱚᱨ ᱯᱮ ᱢᱟ᱾ ᱟᱨ ᱟᱥᱚᱜ ᱠᱟᱹᱱᱟᱹᱧ ᱱᱚᱣᱟ ᱵᱷᱤᱰᱤᱭᱳ ᱨᱮ ᱛᱮᱦᱮᱧ ᱟᱢᱮᱢ ᱵᱟᱰᱟᱭ ᱠᱟᱜᱼᱟ᱾ ᱵᱟᱭᱵᱮᱞ ᱯᱟᱲᱦᱟᱜ ᱠᱚᱫᱚ ᱱᱚᱣᱟ ᱮᱭᱟᱭ ᱠᱟᱛᱷᱟ ᱵᱟᱰᱟᱭ ᱟᱹᱰᱤ ᱡᱟᱹᱨᱩᱲ ᱜᱮᱭᱟ᱾ ᱟᱨ ᱯᱟᱹᱦᱤᱞᱟᱜ ᱫᱚ ᱪᱮᱫ ᱛᱟᱦᱮᱸ ᱠᱟᱱᱟ? ᱢᱤᱫ, ᱤᱥᱥᱚᱨᱟᱜ ᱠᱟᱛᱷᱟ ᱫᱚ ᱥᱮᱸᱜᱮᱞ ᱞᱮᱠᱟᱱᱟᱜ ᱠᱟᱱᱟ, ᱤᱥᱥᱚᱨᱟᱜ ᱠᱟᱛᱷᱟ ᱫᱚ ᱠᱩᱴᱟᱹᱥᱤ ᱞᱮᱠᱟᱱᱟᱜ ᱠᱟᱱᱟ, ᱤᱥᱥᱚᱨᱟᱜ ᱠᱟᱛᱷᱟ ᱫᱚ ᱟᱹᱨᱥᱤ ᱞᱮᱠᱟᱱᱟᱜ ᱠᱟᱱᱟ, ᱤᱥᱥᱚᱨᱟᱜ ᱠᱟᱛᱷᱟ ᱫᱚ ᱤᱛᱟᱹ ᱞᱮᱠᱟᱱᱟᱜ ᱠᱟᱱᱟ, ᱟᱨ ᱤᱥᱥᱚᱨᱟᱜ ᱠᱟᱛᱷᱟ ᱫᱚ ᱫᱟᱜ ᱞᱮᱠᱟᱱᱟᱜ ᱠᱟᱱᱟ, ᱟᱨ ᱤᱥᱥᱚᱨᱟᱜ ᱠᱟᱛᱷᱟ ᱫᱚ ᱫᱤᱣᱦᱟᱹ ᱞᱮᱠᱟᱱᱟᱜ ᱠᱟᱱᱟ᱾ ᱱᱚᱣᱟ ᱵᱟᱵᱚᱛ ᱨᱮ ᱟᱢ ᱯᱩᱥᱴᱟᱹᱣ ᱛᱮᱢ ᱵᱟᱰᱟᱭ ᱠᱟᱜᱼᱟ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱡᱤᱥᱩ ᱢᱟᱨᱟᱝ, ᱡᱚᱭ ᱢᱟᱹᱥᱤ ᱠᱤ᱾